ᱥᱟᱱᱟᱢ ᱠᱚᱜᱮ ᱡᱚᱦᱟᱨ, ᱤᱧ ᱜᱮ ᱨᱟᱢᱫᱟᱥ ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱱᱟᱦᱟᱜ ᱞᱮ ᱥᱮᱱᱚᱜ ᱠᱟᱱᱟ ᱡᱟᱨᱠᱟᱬ ᱥᱯᱚᱴ᱾ ᱱᱤᱛᱚᱜ ᱫᱚ ᱢᱮᱱᱟᱜ ᱞᱮᱭᱟ ᱜᱩᱨᱢᱟᱹᱭᱥᱤᱬᱤ ᱨᱮᱜᱮ ᱟᱨ ᱛᱮᱦᱮᱧ ᱫᱚ ᱱᱟᱦᱟᱜ ᱡᱟᱨᱠᱟᱬ ᱥᱯᱚᱴ ᱧᱮᱞ ᱞᱮ ᱥᱮᱱᱚᱜ ᱠᱟᱱᱟ᱾ ᱟᱨ ᱛᱮᱦᱮᱧ ᱫᱚ ᱡᱟᱨᱠᱟᱬ ᱥᱯᱚᱴ ᱫᱤᱱ ᱨᱮᱱᱟᱜ ᱢᱩᱪᱟᱹᱫ ᱫᱤᱱ ᱠᱟᱱᱟ᱾ ᱛᱚ ᱦᱚᱞᱟ ᱢᱟᱦᱟᱸᱫᱮᱨ ᱵᱟᱞᱮ ᱥᱮᱱ ᱫᱟᱲᱮᱭᱟᱫᱟ ᱟᱨ ᱠᱚᱞᱮᱡᱽ ᱨᱮ ᱮᱠᱡᱟᱢ ᱛᱟᱞᱮ ᱛᱟᱦᱮᱸ ᱞᱮᱱᱟ᱾ ᱛᱚ ᱱᱤᱛᱚᱜ ᱞᱮ ᱥᱮᱱᱚᱜ ᱠᱟᱱᱟ, ᱤᱧ ᱥᱟᱶᱛᱮ ᱛᱟᱦᱮᱸ ᱢᱮᱱᱟᱜ ᱠᱤᱱᱟ ᱱᱟᱦᱟᱜ ᱞᱟᱞᱢᱳᱦᱚᱱ ᱟᱨ ᱥᱩᱱᱟᱹᱨᱟᱢ᱾ ᱟᱨ ᱵᱟᱨ ᱦᱚᱲ ᱫᱚᱠᱤᱱ ᱢᱟᱲᱟᱝ ᱦᱟᱛᱟᱲ ᱠᱟᱱᱟ ᱱᱟᱦᱟᱜ᱾ ᱛᱚ ᱪᱚᱞᱚ ᱧᱮᱞᱟᱵᱚᱱ, ᱵᱞᱚᱜ ᱠᱚᱱᱴᱤᱱᱤᱭᱩ ᱨᱮᱜᱮ ᱛᱟᱦᱮᱱ ᱢᱟ᱾ ᱥᱯᱚᱴ ᱴᱟᱺᱰᱤ ᱨᱮ ᱪᱮᱫ ᱞᱮᱠᱟ ᱦᱩᱭᱩᱜ ᱠᱟᱱᱟ ᱱᱟᱦᱟᱜ᱾ ᱯᱷᱟᱭᱱᱟᱞ ᱞᱮ ᱜᱟᱭᱤᱥ, ᱱᱤᱛᱚᱜ ᱫᱚ ᱨᱟᱭᱨᱚᱝᱯᱩᱨ ᱞᱮ ᱦᱮᱡ ᱟᱠᱟᱱᱟ, ᱯᱮᱴᱨᱳᱞ ᱯᱟᱢᱯ᱾ ᱛᱚ ᱧᱮᱞᱮᱫ ᱞᱮᱜᱮᱭᱟ ᱯᱮ, ᱵᱷᱤᱲ ᱟᱠᱟᱱᱟ ᱠᱚ᱾ ᱛᱚ ᱱᱤᱛᱚᱜ ᱯᱮᱴᱨᱳᱞ ᱞᱮ ᱫᱩᱞ ᱧᱚᱜᱟ ᱦᱟᱸᱜ ᱵᱟᱭᱤᱠ ᱨᱮ᱾ ᱛᱚ ᱤᱱᱟᱹ ᱯᱚᱨᱮ ᱞᱮ ᱚᱰᱚᱠᱚᱜᱼᱟ ᱦᱟᱸᱜ᱾ ᱪᱚᱞᱚ ᱵᱞᱚᱜ ᱠᱚᱱᱴᱤᱱᱤᱭᱩ ᱨᱮᱜᱮ ᱛᱟᱦᱮᱱ᱾ ᱯᱷᱟᱭᱱᱟᱞ ᱞᱮ ᱜᱟᱭᱤᱥ, ᱱᱤᱛᱚᱜ ᱯᱮᱴᱨᱳᱞ ᱞᱮ ᱫᱩᱞ ᱦᱩᱭ ᱠᱮᱜᱼᱟ ᱵᱟᱭᱤᱠ ᱨᱮ᱾ ᱚᱱᱟ ᱛᱚᱨᱟ ᱧᱮᱞ ᱞᱮᱜᱮᱭᱟ ᱯᱮ᱾ ᱛᱚ ᱱᱤᱛᱚᱜ ᱞᱮ ᱚᱰᱚᱠ ᱩᱛᱟᱹᱨᱚᱜᱼᱟ ᱱᱟᱦᱟᱜ᱾ ᱛᱚ ᱨᱟᱭᱨᱚᱝᱯᱩᱨ ᱨᱮᱜᱮ ᱢᱮᱱᱟᱜ ᱞᱮᱭᱟ, ᱥᱤᱫᱷᱟᱹ ᱱᱤᱛᱚᱜ ᱫᱚ ᱡᱷᱟᱲᱠᱷᱚᱸᱰ ᱩᱛᱟᱹᱨ ᱞᱮ ᱥᱮᱱᱚᱜᱼᱟ᱾ ᱱᱤᱛᱚᱜ ᱡᱷᱟᱲᱠᱷᱚᱸᱰ ᱞᱮ ᱥᱮᱴᱮᱨ ᱠᱟᱱᱟ᱾ ᱛᱚ ᱫᱮᱠᱷᱟᱣ ᱟᱯᱮ ᱠᱟᱹᱱᱟᱹᱧ ᱢᱟᱲᱟᱝ ᱥᱮᱫ, ᱪᱮᱫᱟᱜ ᱥᱮ ᱦᱟᱱᱛᱮ ᱨᱮ ᱨᱚᱲ ᱵᱟᱭ ᱟᱸᱡᱚᱢᱚᱜᱼᱟ ᱱᱟᱦᱟᱜ᱾ ᱛᱚ ᱧᱮᱞᱟᱵᱚᱱ᱾ ᱟᱪᱪᱷᱟ᱾ ᱱᱤᱛᱚᱜ ᱫᱚ ᱱᱟᱦᱟᱜ ᱡᱟᱦᱟᱸ ᱨᱮ ᱚᱯᱮᱨᱟ ᱱᱟᱦᱟᱜ ᱛᱮᱦᱮᱧ ᱦᱩᱭᱩᱜ ᱠᱟᱱᱟ, ᱛᱮᱦᱮᱧ ᱧᱤᱫᱟᱹ, ᱛᱚ ᱜᱤᱫᱤ ᱢᱤᱞᱮ ᱢᱟᱞᱮ ᱠᱚᱭᱮᱞ ᱦᱟᱞᱮ ᱰᱷᱟᱞᱮ, ᱚᱯᱮᱨᱟ ᱧᱩᱛᱩᱢ ᱫᱚ ᱱᱟᱦᱟᱜ ᱵᱟᱹᱧ ᱵᱟᱲᱟᱭ ᱟᱠᱟᱫᱼᱟ᱾ ᱛᱚ ᱱᱤᱛᱚᱜ ᱱᱚᱰᱮ ᱞᱮ ᱵᱚᱞᱚ ᱟᱠᱟᱱᱟ, ᱥᱴᱮᱡᱽ ᱠᱚᱠᱚ ᱵᱮᱱᱟᱣ ᱵᱟᱲᱟ, ᱧᱮᱞᱮᱫ ᱠᱚᱜᱮᱭᱟ ᱠᱚ᱾ ᱱᱤᱛᱚᱜ ᱫᱚ ᱚᱱᱟ ᱰᱨᱟᱢᱟ ᱚᱯᱮᱨᱟ ᱦᱩᱭᱩᱜ ᱠᱟᱱᱟ, ᱚᱱᱟ ᱵᱟᱦᱨᱮ ᱯᱟᱥᱴᱟ ᱜᱮᱴ ᱨᱮᱞᱮ ᱯᱷᱳᱴᱳ ᱵᱟᱲᱟᱜ ᱠᱟᱱᱟ, ᱛᱚ ᱧᱮᱞᱮᱫ ᱞᱮᱜᱮᱭᱟ ᱯᱮ᱾ ᱪᱟᱹᱞᱩ ᱠᱟᱱᱟ ᱱᱟᱦᱟᱜ᱾ ᱛᱚ ᱧᱮᱞ ᱞᱮᱠᱷᱟᱱ ᱜᱮ ᱟᱯᱮ ᱜᱳᱵᱤᱱᱫᱚ ᱫᱟᱫᱟ ᱠᱟᱱᱟᱭ᱾ ᱫᱟᱫᱟ, ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣᱮᱫᱼᱟ? ᱛᱟᱡᱟ ᱜᱮ, ᱱᱟᱯᱟᱭ ᱜᱮ᱾ ᱯᱩᱨᱟᱹ ᱛᱟᱡᱟ ᱛᱚ? ᱛᱚ ᱪᱚᱞᱚ ᱤᱱᱡᱚᱭ ᱟᱵᱚᱱ ᱯᱩᱨᱟᱹ ᱱᱟᱦᱟᱜ᱾ ᱰᱨᱟᱢᱟ ᱵᱚᱱ ᱧᱮᱞᱟ ᱪᱮ ᱵᱟᱝ? ᱧᱮᱞ ᱦᱩᱭᱩᱜᱼᱟ, ᱫᱷᱤᱱᱟᱹᱝ ᱧᱮᱞ ᱦᱩᱭᱩᱜᱼᱟ᱾ ᱰᱨᱟᱢᱟ ᱫᱚ ᱧᱮᱞ ᱛᱚᱨᱟᱭ ᱜᱮᱭᱟ ᱵᱚᱱ᱾ ᱟᱪᱪᱷᱟ, ᱴᱷᱤᱠ ᱜᱮᱭᱟ, ᱪᱚᱞᱚ᱾